ᱠᱟᱛᱷᱟ ᱫᱚ ᱦᱩᱭᱩᱜ ᱠᱟᱱᱟ ᱱᱚᱣᱟ ᱜᱮ ᱡᱮ ᱟᱵᱚ ᱫᱤᱥᱚᱢ ᱨᱮ ᱟᱹᱰᱤ ᱢᱟᱨᱟᱝ ᱢᱤᱫᱴᱮᱱ ᱨᱩᱣᱟᱹ ᱦᱮᱡ ᱠᱟᱱᱟ᱾ ᱟᱨ ᱚᱱᱟ ᱨᱩᱣᱟᱹ ᱫᱚ ᱧᱩᱛᱩᱢ ᱫᱚ ᱪᱮᱫ ᱠᱚ ᱢᱮᱛᱟᱜ ᱠᱟᱱᱟ? ᱠᱳᱨᱳᱱᱟ᱾ ᱠᱳᱨᱳᱱᱟ ᱵᱷᱟᱭᱨᱟᱥ, ᱦᱮᱸ, ᱠᱳᱵᱷᱤᱰ-19 ᱵᱟ ᱠᱳᱵᱷᱤᱰ-19᱾ ᱛᱚ ᱚᱱᱟ ᱨᱩᱣᱟᱹ ᱦᱮᱡ ᱠᱟᱱᱟ᱾ ᱟᱫᱚ ᱚᱱᱟ ᱨᱩᱣᱟᱹ ᱠᱷᱚᱡ ᱟᱵᱚ ᱡᱚᱛᱚ ᱦᱚᱲ ᱪᱮᱫ ᱞᱮᱠᱟ ᱥᱟᱵᱫᱷᱟᱱ ᱛᱮ ᱛᱟᱦᱮᱱ ᱦᱩᱭᱩᱜ ᱛᱟᱵᱚᱱᱟ᱾ ᱯᱟᱹᱦᱤᱞ ᱫᱚ ᱱᱚᱣᱟ ᱜᱮ, ᱵᱟᱨᱦᱮ ᱫᱤᱥᱚᱢ ᱠᱷᱚᱡ ᱟᱵᱚ ᱠᱚᱨᱮᱱ ᱡᱟᱦᱟᱸᱭ ᱡᱩᱫᱤ ᱠᱟᱹᱢᱤ ᱠᱚ ᱥᱮᱱ ᱟᱠᱟᱱ ᱠᱷᱟᱡ, ᱩᱱᱠᱩ ᱦᱮᱡ ᱠᱟᱛᱮ ᱯᱟᱹᱦᱤᱞ ᱨᱮᱜᱮ ᱱᱤᱡᱮᱨ ᱚᱲᱟᱜ ᱨᱮ 15 ᱫᱤᱱ ᱵᱚᱱ ᱫᱚᱦᱚ ᱠᱚᱣᱟ᱾ ᱚᱲᱟᱜ ᱨᱮᱜᱮ ᱡᱚᱛᱚ ᱠᱤᱪᱷᱩ, ᱡᱚᱢ ᱧᱩ ᱡᱚᱛᱚ, ᱵᱟᱨᱦᱮ ᱛᱮ ᱡᱮᱱᱚ ᱩᱱᱤ ᱵᱟᱭ ᱩᱰᱩᱠ ᱧᱟᱢ, ᱦᱟᱹᱱᱤ ᱚᱲᱟᱜ ᱱᱩᱭ ᱚᱲᱟᱜ ᱡᱮᱱᱚ ᱫᱟᱬᱟ ᱵᱟᱭ ᱧᱟᱢ, ᱜᱚᱞᱯᱚ ᱦᱚᱸ ᱵᱟᱝ᱾ ᱟᱨ ᱢᱤᱫ ᱠᱟᱛᱷᱟ ᱫᱚ ᱱᱚᱣᱟ ᱜᱮ ᱦᱩᱭᱩᱜ ᱠᱟᱱᱟ ᱡᱮ ᱨᱚᱲ ᱥᱚᱢᱚᱭ ᱡᱚᱛᱚ ᱦᱚᱲ ᱜᱮ ᱢᱟᱥᱠ ᱵᱚᱱ ᱵᱮᱵᱚᱦᱟᱨᱟ᱾ ᱱᱚᱜᱼᱚ ᱱᱚᱣᱟ ᱫᱚᱠᱚ ᱢᱮᱛᱟᱜ ᱠᱟᱱᱟ ᱢᱟᱥᱠ ᱵᱟ ᱴᱩᱲᱤ, ᱵᱟᱠᱚ ᱢᱮᱱᱟ? ᱜᱟᱹᱭ ᱰᱟᱝᱨᱟ ᱵᱚᱱ ᱴᱩᱲᱤᱭᱮᱫ ᱠᱚᱣᱟ ᱪᱮᱫ ᱞᱮᱠᱟ, ᱦᱚᱸᱜᱼᱚ ᱱᱚᱣᱟ ᱴᱩᱲᱤ ᱵᱮᱵᱚᱦᱟᱨ ᱦᱩᱭᱩᱜ ᱛᱟᱵᱚᱱᱟ᱾ ᱪᱮᱫᱟᱜ? ᱢᱚᱪᱟ ᱠᱷᱚᱱ ᱚᱠᱟᱴᱟᱜ ᱛᱷᱩ ᱩᱰᱩᱠᱚᱜ ᱠᱟᱱ, ᱚᱱᱟ ᱡᱟᱛᱮ ᱦᱟᱹᱱᱤ ᱨᱮ ᱱᱩᱭ ᱨᱮ ᱡᱟᱛᱮ ᱵᱟᱝ ᱡᱚᱴᱮᱫᱚᱜ, ᱡᱟᱛᱮ ᱵᱟᱝ ᱦᱩᱭᱩᱜ᱾ ᱱᱚᱣᱟ ᱨᱩᱣᱟᱹ ᱫᱚ ᱦᱚᱭ ᱛᱮᱫᱚ ᱵᱟᱝ ᱦᱤᱡᱩᱜ ᱠᱟᱱᱟ, ᱱᱚᱣᱟ ᱨᱩᱣᱟᱹ ᱫᱚ ᱢᱤᱫ ᱮᱴᱟᱜᱤᱡ ᱡᱚᱴᱮᱫ ᱛᱮ ᱦᱩᱭᱩᱜ ᱠᱟᱱᱟ᱾ ᱟᱫᱚ ᱚᱱᱟᱛᱮ ᱵᱟᱵᱚᱱ ᱡᱚᱴᱮᱫᱚᱜᱼᱟ᱾ ᱟᱨ ᱚᱲᱟᱜ ᱨᱮ ᱩᱱᱤ ᱢᱮᱱ ᱠᱮᱫ ᱞᱮᱠᱟ ᱢᱤᱫ ᱦᱚᱲ ᱠᱷᱚᱡ ᱱᱚᱝᱠᱟ ᱢᱤᱫ ᱛᱤ ᱠᱷᱚᱡ ᱥᱟᱺᱜᱤᱧ ᱨᱮ ᱛᱟᱦᱮᱱ ᱦᱩᱭᱩᱜ ᱠᱷᱟᱡ ᱫᱚ ᱱᱚᱣᱟ ᱢᱟᱥᱠ ᱵᱟᱝ ᱵᱮᱵᱚᱦᱟᱨ ᱦᱩᱭᱩᱜᱼᱟ, ᱠᱤᱱᱛᱩ ᱥᱩᱨ ᱥᱩᱨᱮᱢ ᱛᱟᱦᱮᱱ ᱠᱷᱟᱡ ᱫᱚ ᱱᱚᱣᱟ ᱢᱟᱥᱠ ᱵᱮᱵᱚᱦᱟᱨ ᱦᱩᱭᱩᱜᱼᱟ᱾ ᱵᱟᱨᱦᱮ ᱛᱮ ᱵᱟᱡᱟᱨ ᱠᱚᱨᱮ ᱵᱚᱱ ᱪᱟᱞᱟᱜ ᱠᱷᱟᱡ ᱚᱵᱚᱥᱥᱳᱭ ᱜᱮ ᱢᱟᱥᱠ ᱵᱚᱱ ᱤᱫᱤᱭᱟ᱾ ᱚᱱᱛᱮ ᱠᱷᱚᱡ ᱵᱚᱱ ᱦᱤᱡᱩᱜᱼᱟ, ᱦᱮᱡ ᱠᱟᱛᱮ ᱚᱵᱚᱥᱥᱳᱭ ᱜᱮ ᱛᱤ ᱵᱚᱱ ᱥᱟᱵᱩᱱᱚᱜᱼᱟ, ᱥᱟᱵᱩᱱ ᱛᱮ ᱢᱚᱸᱡᱽ ᱛᱮ ᱛᱤ ᱵᱚᱱ ᱟᱹᱨᱩᱵᱚᱜᱼᱟ, ᱛᱤ ᱡᱟᱸᱜᱟ ᱠᱚᱵᱚᱱ ᱟᱹᱨᱩᱵ ᱥᱟᱯᱷᱟᱭᱟ᱾ ᱛᱚᱵᱮ ᱟᱵᱚᱣᱟᱜ ᱟᱹᱫᱤᱵᱟᱹᱥᱤ ᱱᱤᱭᱚᱢ ᱢᱟᱵᱚᱱ ᱵᱟᱰᱟᱭ ᱜᱮ, ᱯᱮᱲᱟ ᱠᱚ ᱦᱮᱡ ᱞᱮᱱ ᱛᱟᱵᱚᱱ ᱠᱷᱟᱡ ᱥᱟᱺᱜᱤᱧ ᱠᱷᱚᱡ ᱵᱚᱱ ᱡᱚᱦᱟᱨ ᱟᱠᱚ ᱠᱟᱱᱟ᱾ ᱟᱫᱚ ᱡᱚᱛᱚ ᱠᱷᱚᱡ ᱱᱚᱣᱟ ᱠᱚ ᱠᱩᱥᱤᱭᱟᱛᱟ ᱵᱚᱱ ᱠᱟᱱᱟ ᱜᱚᱴᱟ ᱵᱤᱥᱥᱚ ᱡᱩᱲᱮ ᱟᱵᱚᱣᱟᱜ ᱱᱚᱣᱟ ᱰᱚᱵᱚᱜ ᱡᱚᱦᱟᱨ᱾ ᱟᱫᱚ ᱚᱱᱠᱟ ᱜᱮᱵᱚᱱ ᱰᱚᱵᱚᱜ ᱡᱚᱦᱟᱨ ᱢᱟ᱾ ᱟᱨ ᱚᱱᱮ ᱡᱮᱴᱟᱧ ᱢᱮᱱ ᱠᱮᱫ, ᱛᱤ ᱠᱚᱵᱚᱱ ᱥᱟᱵᱩᱱᱚᱜᱼᱟ ᱟᱨ ᱥᱟᱵᱫᱷᱟᱱ ᱛᱮᱵᱚᱱ ᱛᱟᱦᱮᱱᱟ᱾ ᱟᱨ ᱱᱚᱣᱟ ᱞᱚᱠᱰᱟᱣᱩᱱ ᱥᱚᱢᱚᱭ ᱨᱮ ᱚᱠᱚᱭ ᱜᱮ ᱵᱟᱨᱦᱮ ᱛᱮ ᱵᱟᱵᱚᱱ ᱪᱟᱞᱟᱜᱼᱟ, ᱵᱟᱨᱦᱮ ᱯᱮᱲᱟ ᱠᱚᱦᱚᱸ ᱵᱟᱵᱚᱱ ᱪᱟᱞᱟᱜᱼᱟ, ᱡᱟᱦᱟᱸᱭ ᱠᱚ ᱜᱚᱡᱚᱜ ᱛᱟᱵᱚᱱ ᱨᱮᱦᱚᱸ ᱵᱟᱵᱚᱱ ᱪᱟᱞᱟᱜᱼᱟ᱾ ᱱᱤᱛᱚᱜ ᱫᱚ ᱱᱚᱣᱟ ᱨᱩᱣᱟᱹ ᱮᱢᱚᱱ ᱠᱟᱱ ᱜᱮᱭᱟ ᱡᱮ ᱚᱠᱚᱭ ᱨᱮᱸᱜᱮᱡ, ᱚᱠᱚᱭ ᱠᱤᱥᱟᱹᱬ, ᱚᱠᱚᱭ ᱦᱚᱸ ᱵᱟᱭ ᱵᱟᱧᱪᱟᱣᱮᱫ ᱠᱚᱣᱟ᱾ ᱥᱮ ᱚᱠᱚᱭ ᱱᱮᱛᱟ ᱠᱟᱱᱟᱭ, ᱢᱚᱱᱛᱨᱤ ᱠᱟᱱᱟᱭ, ᱰᱟᱠᱛᱟᱨ ᱠᱟᱱᱟᱭ, ᱥᱮ ᱪᱤᱞᱤ ᱠᱟᱱᱟᱭ, ᱪᱤᱞᱤ ᱜᱮ ᱱᱚᱣᱟ ᱫᱚ ᱵᱟᱭ ᱵᱟᱠᱚ ᱵᱟᱧᱪᱟᱜ ᱠᱟᱱᱟ ᱱᱚᱣᱟ ᱠᱷᱚᱡ ᱫᱚ, ᱡᱚᱛᱚ ᱦᱚᱲ ᱜᱮ ᱧᱟᱢᱮᱫ ᱠᱚᱣᱟ᱾ ᱚᱱᱟ ᱤᱭᱟᱹᱛᱮ ᱱᱚᱣᱟ ᱨᱩᱣᱟᱹ ᱠᱷᱚᱡ ᱫᱚ ᱡᱚᱛᱚ ᱦᱚᱲ ᱜᱮ ᱵᱟᱧᱪᱟᱜ ᱦᱩᱭᱩᱜ ᱛᱟᱵᱚᱱᱟ᱾ ᱟᱨ ᱱᱚᱣᱟ ᱞᱚᱠᱰᱟᱣᱩᱱ ᱪᱤᱠᱟ ᱦᱩᱭᱩᱜ ᱛᱟᱵᱚᱱᱟ, ᱥᱚᱯᱷᱚᱞ ᱦᱩᱭᱩᱜ ᱛᱟᱵᱚᱱᱟ᱾ ᱥᱚᱨᱠᱟᱨ ᱡᱮᱴᱟ ᱡᱮᱴᱟ ᱱᱤᱨᱫᱮᱥᱤᱠᱟᱭ ᱮᱢ ᱫᱟ ᱡᱮ ᱞᱚᱠᱰᱟᱣᱩᱱ, ᱡᱚᱛᱚ ᱦᱚᱲ ᱜᱮ ᱚᱲᱟᱜ ᱨᱮᱵᱚᱱ ᱛᱟᱦᱮᱱᱟ ᱟᱨ ᱥᱩᱥᱛᱷᱚ ᱵᱚᱱ ᱛᱟᱦᱮᱱᱟ, ᱱᱟᱯᱟᱭ ᱜᱮᱵᱚᱱ ᱛᱟᱦᱮᱱᱟ, ᱡᱟᱛᱮ ᱡᱚᱛᱚ ᱦᱚᱲ ᱱᱚᱣᱟ ᱨᱩᱣᱟᱹ ᱠᱷᱚᱡ ᱵᱚᱱ ᱵᱟᱧᱪᱟᱣ ᱫᱟᱲᱮᱜ᱾ ᱠᱟᱨᱚᱱ ᱱᱚᱣᱟ ᱨᱩᱣᱟᱹ ᱨᱮᱱᱟᱜ ᱨᱟᱱ ᱫᱚ ᱱᱤᱛ ᱦᱚᱸ ᱵᱟᱝ ᱩᱰᱩᱠ ᱠᱟᱱᱟ᱾ ᱱᱚᱣᱟ ᱨᱟᱱ ᱠᱷᱚᱡ ᱮᱠᱢᱟᱛᱨᱚ ᱵᱟᱧᱪᱟᱜ ᱨᱮᱱᱟᱜ, ᱨᱩᱣᱟᱹ ᱠᱷᱚᱡ ᱵᱟᱧᱪᱟᱜ ᱨᱮᱱᱟᱜ ᱮᱠᱢᱟᱛᱨᱚ ᱩᱯᱟᱭ ᱦᱩᱭᱩᱜ ᱠᱟᱱᱟ ᱚᱲᱟᱜ ᱨᱮ ᱛᱟᱦᱮᱱ᱾ ᱚᱲᱟᱜ ᱨᱮ ᱛᱟᱦᱮᱸ ᱠᱟᱛᱮ ᱜᱮ ᱟᱵᱚ ᱱᱚᱣᱟ ᱨᱩᱣᱟᱹ ᱠᱷᱚᱡ ᱵᱚᱱ ᱵᱟᱧᱪᱟᱣ ᱫᱟᱲᱮᱭᱟᱜᱼᱟ᱾ ᱟᱫᱚ ᱡᱚᱛᱚ ᱵᱚᱭᱦᱟ ᱢᱤᱥᱨᱟ ᱠᱚᱴᱷᱮᱡ ᱤᱧᱟᱹᱜ ᱵᱤᱱᱤᱛᱚ ᱱᱤᱵᱮᱫᱚᱱ ᱥᱮ ᱤᱧᱤᱧ ᱟᱵᱮᱫᱚᱱ ᱟᱯᱮ ᱠᱟᱱᱟ ᱡᱮ ᱛᱤ ᱡᱳᱲ ᱠᱟᱛᱮ ᱡᱚᱛᱚ ᱦᱚᱲ ᱜᱮ ᱚᱲᱟᱜ ᱨᱮ ᱛᱟᱦᱮᱱ ᱛᱟᱵᱚᱱ ᱯᱮ, ᱵᱟᱨᱦᱮ ᱛᱮ ᱵᱟᱵᱚᱱ ᱪᱟᱞᱟᱜᱼᱟ᱾ ᱠᱟᱨᱚᱱ ᱱᱚᱣᱟ ᱨᱩᱣᱟᱹ ᱠᱷᱚᱡ ᱵᱟᱧᱪᱟᱜ ᱨᱮᱱᱟᱜ ᱢᱤᱫᱴᱮᱡ ᱜᱮ ᱩᱯᱟᱭ ᱦᱩᱭᱩᱜ ᱠᱟᱱᱟ ᱚᱲᱟᱜ ᱨᱮ ᱛᱟᱦᱮᱱ᱾ ᱢᱟ ᱛᱚᱵᱮ ᱡᱚᱦᱟᱨ᱾